ᱛᱚᱵᱮ ᱯᱷᱨᱮᱱᱰ, ᱛᱤᱱᱟᱹᱜ ᱦᱚᱲ ᱢᱳᱵᱟᱭᱤᱞ ᱯᱷᱳᱱ ᱵᱚᱱ ᱤᱭᱩᱡᱽ ᱫᱟ, ᱡᱚᱛᱚ ᱦᱚᱲ ᱞᱟᱹᱜᱤᱫ ᱱᱚᱣᱟ ᱵᱷᱤᱰᱤᱭᱳ ᱫᱚ ᱟᱹᱰᱤ ᱤᱱᱯᱷᱚᱨᱢᱮᱥᱚᱱ ᱜᱮᱭᱟ᱾ ᱯᱮᱭᱟ ᱚᱱᱠᱟᱱ ᱥᱮᱴᱤᱝ ᱤᱧ ᱞᱟᱹᱭ ᱟᱵᱚᱱᱟ, ᱡᱮ ᱚᱱᱟ ᱥᱮᱴᱤᱝ ᱟᱵᱚ ᱵᱚᱱ ᱠᱚᱨᱟᱣ ᱞᱮᱠᱷᱟᱱ ᱟᱵᱚᱣᱟᱜ ᱯᱷᱳᱱ ᱮᱠᱫᱚᱢ ᱯᱩᱨᱟᱹ ᱦᱟᱭ ᱥᱯᱤᱰ ᱛᱮ ᱪᱟᱞᱟᱜᱼᱟ᱾ ᱟᱨ ᱚᱱᱟ ᱠᱚ ᱥᱮᱴᱤᱝ ᱟᱵᱚ ᱵᱟᱵᱚᱱ ᱠᱚᱨᱟᱣ ᱠᱷᱟᱡ ᱥᱮ ᱚᱱᱟ ᱴᱨᱤᱠ ᱟᱵᱚ ᱵᱟᱵᱚᱱ ᱵᱟᱰᱟᱭ ᱠᱷᱟᱡ, ᱛᱚ ᱟᱵᱚᱣᱟᱜ ᱯᱷᱳᱱ ᱢᱤᱫ ᱫᱤᱱ ᱦᱤᱞᱳᱜ ᱵᱚᱱ ᱟᱫ ᱞᱮ ᱨᱮᱦᱚᱸ ᱚᱱᱟ ᱯᱷᱳᱱ ᱵᱟᱵᱚᱱ ᱧᱟᱢ ᱨᱩᱣᱟᱹᱲ ᱫᱟᱲᱮᱭᱟᱜᱼᱟ᱾ ᱛᱚ ᱱᱚᱣᱟ ᱠᱚ ᱯᱮᱭᱟ ᱟᱯᱰᱮᱴ ᱪᱮᱫ ᱠᱚ ᱠᱟᱱᱟ, ᱢᱳᱵᱟᱭᱤᱞ ᱥᱠᱨᱤᱱ ᱨᱮᱠᱚᱨᱰᱤᱝ ᱠᱟᱛᱮ ᱤᱧ ᱩᱫᱩᱜ ᱟᱯᱮ ᱠᱟᱱᱟ᱾ ᱛᱚᱵᱮ ᱯᱟᱹᱦᱤᱞ ᱛᱮ ᱚᱱᱟ ᱞᱟᱹᱜᱤᱫ ᱛᱮ ᱟᱵᱚᱣᱟᱜ ᱢᱳᱵᱟᱭᱤᱞ ᱨᱮᱱᱟᱜ ᱰᱟᱭᱮᱞ ᱯᱮᱰ ᱵᱚᱱ ᱳᱯᱮᱱᱟ᱾ ᱟᱨ ᱰᱟᱭᱮᱞ ᱯᱮᱰ ᱳᱯᱮᱱ ᱠᱟᱛᱮ ᱱᱚᱰᱮ ᱵᱚᱱ ᱴᱟᱭᱤᱯᱟ *#06#᱾ ᱱᱚᱣᱟ ᱵᱚᱱ ᱚᱛᱟ ᱞᱮᱠᱷᱟᱡ ᱜᱮ ᱟᱵᱚᱣᱟᱜ ᱰᱤᱵᱷᱟᱭᱤᱥ ᱥᱮ ᱟᱵᱚᱣᱟᱜ ᱯᱷᱳᱱ ᱨᱮ ᱡᱟᱦᱟᱸᱴᱟᱜ ᱜᱮ EMI number ᱢᱮᱱᱟᱜᱼᱟ, ᱚᱱᱟ ᱱᱚᱰᱮ ᱠᱷᱚᱱ ᱵᱚᱱ ᱧᱮᱞ ᱫᱟᱲᱮᱭᱟᱜᱼᱟ ᱥᱮ ᱵᱚᱱ ᱪᱮᱠ ᱫᱟᱲᱮᱭᱟᱜᱼᱟ᱾ EMI number, serial number ᱟᱨ ᱢᱤᱫ ᱵᱟᱨ MSISDN number ᱵᱚᱱ ᱧᱟᱢᱟ᱾ ᱛᱚ ᱱᱚᱣᱟ ᱫᱚ ᱛᱟᱦᱮᱸ ᱠᱟᱱᱟ ᱯᱷᱟᱥᱴ ᱴᱨᱤᱠ᱾ ᱥᱮᱠᱮᱱᱰ ᱴᱨᱤᱠ ᱞᱟᱹᱜᱤᱫ ᱦᱚᱸ ᱰᱟᱭᱮᱞ ᱯᱮᱰ ᱨᱮ ᱳᱯᱮᱱ ᱠᱟᱛᱮ *#07# ᱵᱚᱱ ᱚᱛᱟ ᱞᱮᱠᱷᱟᱱ ᱟᱵᱚ ᱥᱟᱢᱱᱮ ᱨᱮ ᱥᱟᱨ ᱵᱷᱮᱞᱩ ᱥᱮ ᱥᱟᱨ ᱞᱮᱵᱮᱞ ᱚᱱᱟ ᱵᱚᱱ ᱧᱮᱞ ᱧᱟᱢᱟ᱾ ᱛᱮᱥᱟᱨᱟᱜ ᱴᱨᱤᱠ ᱞᱟᱹᱜᱤᱫ ᱦᱚᱸ ᱱᱚᱣᱟ ᱰᱟᱭᱮᱞ ᱯᱮᱰ ᱜᱮᱵᱚᱱ ᱳᱯᱮᱱᱟ ᱟᱨ ᱱᱚᱰᱮ ᱵᱚᱱ ᱴᱟᱭᱤᱯᱟ *#899#᱾ ᱱᱚᱣᱟ ᱵᱚᱱ ᱴᱟᱭᱤᱯ ᱞᱮᱠᱷᱟᱱ ᱜᱮ ᱟᱵᱚ ᱥᱟᱢᱱᱮ ᱨᱮ ᱤᱧᱡᱤᱱᱤᱭᱟᱨ ᱢᱳᱰ ᱳᱯᱮᱱᱚᱜᱼᱟ᱾ ᱟᱨ ᱱᱚᱰᱮ ᱠᱷᱚᱱ ᱟᱵᱚ ᱤᱧᱡᱤᱱᱤᱭᱟᱨ ᱢᱳᱰ ᱨᱮ ᱱᱚᱣᱟ ᱢᱮᱱᱩᱣᱟᱞ ᱴᱮᱠᱥᱴ ᱨᱮ ᱠᱞᱤᱠ ᱠᱟᱛᱮ ᱟᱵᱚ ᱱᱚᱰᱮ ᱠᱷᱚᱱ ᱡᱟᱦᱟᱸᱴᱟᱜ ᱜᱮᱵᱚᱱ ᱴᱮᱥᱴ ᱫᱟᱲᱮᱭᱟᱜᱼᱟ ᱵᱚᱱ᱾ ᱛᱚ ᱱᱚᱰᱮ ᱮᱠᱮᱱ ᱱᱤᱭᱟᱹ ᱜᱮᱵᱚᱱ ᱧᱟᱢ ᱫᱟᱲᱮᱭᱟᱜᱼᱟ, ᱢᱮᱱᱠᱷᱟᱱ ᱡᱟᱦᱟᱱᱟᱜ ᱫᱚ ᱵᱟᱵᱚᱱ ᱴᱮᱥᱴᱟ, ᱟᱨ ᱵᱟᱝᱠᱷᱟᱱ ᱟᱵᱚᱣᱟᱜ ᱯᱷᱳᱱ ᱨᱮ ᱡᱟᱦᱟᱱᱟᱜ ᱚᱱᱠᱟᱱᱟᱜ ᱯᱨᱚᱵᱞᱮᱢ ᱦᱩᱭ ᱫᱟᱲᱮᱭᱟᱜᱼᱟ᱾ ᱛᱚ ᱱᱚᱣᱟ ᱠᱚ ᱥᱮᱴᱤᱝ ᱧᱟᱢ ᱞᱟᱹᱜᱤᱫ ᱛᱮᱫᱚ ᱱᱤᱭᱟᱹ ᱠᱚ ᱯᱮᱭᱟ ᱠᱳᱰ ᱜᱮ ᱟᱵᱚ ᱵᱚᱱ ᱤᱭᱩᱡᱽ ᱫᱟᱲᱮᱭᱟᱜᱼᱟ᱾ ᱟᱨᱦᱚᱸ ᱵᱟᱹᱲᱛᱤ ᱵᱟᱰᱟᱭ ᱞᱟᱹᱜᱤᱫ ᱛᱮ ᱱᱚᱝᱠᱟᱱᱟᱜ ᱱᱚᱣᱟ ᱵᱷᱤᱰᱤᱭᱳ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ ᱟᱨ ᱪᱮᱱᱮᱞ ᱥᱟᱵᱥᱠᱨᱟᱭᱤᱵ ᱠᱟᱛᱮ ᱵᱮᱞ ᱟᱭᱠᱚᱱ ᱴᱤᱯᱟᱹᱣ ᱫᱚᱦᱚ ᱠᱟᱜ ᱛᱟᱵᱚᱱ ᱯᱮ, ᱡᱮᱢᱚᱱ ᱱᱮᱠᱥᱴ ᱴᱟᱭᱤᱢ ᱱᱟᱣᱟ ᱵᱷᱤᱰᱤᱭᱳ ᱨᱮᱱᱟᱜ ᱟᱯᱰᱮᱴ ᱡᱚᱛᱚ ᱠᱷᱚᱱ ᱞᱟᱦᱟ ᱨᱮᱯᱮ ᱧᱮᱞ ᱫᱟᱲᱮ ᱛᱟᱵᱚᱱ᱾